ᱥᱩᱭᱴᱤ ᱡᱚᱠᱷᱟᱨ ᱵᱮᱜᱽ ᱠᱤᱨᱤᱧ ᱦᱮᱡ ᱦᱩᱭ ᱟᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ᱾ ᱟᱨ ᱵᱟᱪᱷᱟᱣᱮᱫ ᱟᱭ ᱱᱚᱰᱮ ᱫᱩᱲᱩᱵ ᱠᱟᱛᱮᱫ᱾ ᱵᱮᱵᱤ, ᱚᱠᱟ? এইটা দেখলে। ᱵᱮᱵᱤ? ᱚᱠᱚᱭ? ᱜᱚᱜ ᱜᱮ ᱞᱟᱦᱟᱭ ᱢᱮᱥᱮ᱾ ᱴᱷᱤᱠ ᱦᱮᱵᱚ? ᱩᱞᱤᱞᱩ ᱵᱮᱵᱤ, ᱩᱞᱤᱞᱩ᱾ ᱩᱞᱟᱹᱭ ᱜᱮ ᱛᱟᱠᱚ᱾ ମାମା, ୱାଟର ବଟଲ। ହାତ ଗଳେଇ ଦିଅ ତାର। ବେବି। ହଁ, ଠିକ ଅଛି ଏଇଟା। ୟେସ୍। ଓକେ। ये पहन के देखा तो। ଚଲ, ଏଇଟା। ଏଇଟା। ये भी ठीक हो रहा है। ନାଇସ୍। ବଡ଼ ଦେଖାଯାଉଛି। ହଁ, ୟାଠୁ ଟିକେ ବଡ଼ ଅଛି, ଜଷ୍ଟ ବଡ଼ ଅଛି, ବେଶୀ ନାଇଁ। ये वाला। ᱯᱷᱟᱭᱱᱟᱞᱤ ᱱᱚᱜᱼᱚᱭ ᱱᱚᱣᱟ ᱠᱤᱨᱤᱧ ᱦᱩᱭᱱᱟ, ᱧᱮᱞ ᱫᱟᱲᱮᱭᱟᱜ ᱠᱟᱱᱟ ᱯᱮ᱾ ᱟᱨ ᱢᱤᱫᱴᱟᱝ ᱣᱟᱴᱟᱨ ᱵᱚᱴᱚᱞ ᱱᱟᱜ ᱠᱤᱨᱤᱧ ᱦᱩᱭᱩᱜᱼᱟ᱾ नहीं, ये नहीं। ଜୋରରେ, ଜୋରରେ। ଏଇଟା ଇଏ କର। ରହ, ସେ କରିବ। ଏମିତି ଜୋରରେ ଏପଟେ, ଏମିତି, ଏମିତି। ଓହୋ। ମୁଁ କରିପାରୁନି। ଭାଙ୍ଗିଯିବ, ଭାଙ୍ଗିଯିବ। ନା, ଭାଙ୍ଗିବ କାହିଁକି? ᱟᱨ ᱱᱚᱛᱮ ᱨᱮ ᱪᱮᱫ ᱠᱚ ᱦᱟᱹᱱᱤ, ᱜᱟᱹᱰᱤ ᱫᱚ ᱵᱟᱝ ᱜᱮ ᱢᱮᱱᱟᱜᱼᱟ ᱚᱲᱟᱜ ᱨᱮ᱾ ᱪᱮᱫ? ହିନ୍ଦୀର ନାହିଁ ମିଟର ବାଲା। ହିନ୍ଦୀର ଏବେ କ'ଣ ପଡ଼ିବ ଯେ? ୱାଓ। ᱛᱚ ᱱᱤᱛᱚᱝ ᱠᱤᱨᱤᱧ ᱵᱟᱲᱟ ᱦᱩᱭᱱᱟ, ᱵᱚᱴᱚᱞ ᱞᱮ ᱠᱤᱨᱤᱧ ᱠᱮᱜᱼᱟ ᱢᱤᱫᱴᱟᱝ, ᱵᱮᱜᱽ ᱢᱤᱫᱴᱟᱝ ᱞᱮ ᱠᱤᱨᱤᱧ ᱠᱮᱜᱼᱟ, ᱟᱨ ᱰᱨᱤᱝᱠᱤᱝ ᱟᱨᱚ ᱪᱮᱫ ᱠᱚ ᱧᱮᱞ ᱧᱟᱢᱮᱜᱼᱟ᱾ ᱛᱚ ᱵᱮᱵᱤ, ᱵᱟᱭ ᱠᱚᱨ ᱫᱤᱭᱚ, ᱵᱟᱭ᱾